ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱞᱮ ᱥᱮᱫ ᱫᱚ ᱱᱚᱜᱼᱚ ᱱᱚᱝᱠᱟ ᱡᱩᱛ ᱡᱩᱛ ᱟᱠᱟᱫ ᱛᱟᱵᱚᱱ᱾ ᱱᱚᱜᱼᱚ ᱱᱚᱝᱠᱟ ᱯᱩᱨᱟᱹ ᱦᱩᱭᱩᱜ ᱠᱟᱱᱟ ᱱᱟᱦᱟᱜ ᱱᱤᱛᱚᱜ ᱴᱟᱭᱤᱢ 10:30 ᱜᱟᱱ᱾ ᱮᱱᱦᱚᱸ ᱤᱧ ᱫᱚ ᱛᱟᱵᱚᱱ ᱡᱟᱠᱮᱴ ᱫᱚ ᱵᱟᱹᱧ ᱠᱷᱩᱞᱟᱹᱣᱮᱫᱼᱟ, ᱟᱹᱰᱤ ᱡᱳᱨᱤᱧ ᱡᱚᱲᱚ ᱜᱮᱫᱚ᱾ ᱯᱩᱨᱟᱹ ᱨᱟᱵᱟᱝ ᱠᱟᱱᱟ᱾ ᱟᱨ ᱱᱚᱛᱮ ᱨᱮ ᱵᱟᱹᱵᱩ ᱯᱩᱨᱟᱹ ᱛᱟᱹᱞᱤᱧ ᱯᱚᱜᱟᱲᱮᱫᱼᱟᱭ ᱠᱩᱸᱫᱽᱨᱤ᱾ ᱠᱩᱸᱫᱽᱨᱤ ᱪᱮ ᱵᱟ? ᱠᱩᱸᱫᱽᱨᱤ ᱠᱩᱸᱫᱽᱨᱤ, ᱠᱩᱸᱫᱽᱨᱤ ᱱᱚᱝᱠᱟ ᱱᱚᱝᱠᱟ ᱧᱚᱜ ᱢᱮ᱾ ᱦᱮᱸ ᱵᱟ? ᱦᱮᱸ, ᱟᱨ ᱯᱩᱨᱟᱹ ᱛᱟᱹᱞᱤᱧ ᱜᱚᱭᱟ ᱟᱠᱟᱱᱟᱭ ᱯᱩᱨᱟᱹ᱾ ᱟᱡ ᱯᱩᱨᱟᱹ ᱠᱚᱰᱟᱭ ᱠᱟᱹᱢᱤ ᱫᱚ᱾ ᱱᱩᱭ ᱠᱩᱸᱫᱽᱨᱤ ᱛᱟᱹᱞᱤᱧᱮ ᱡᱚᱢᱮᱫᱼᱟ ᱱᱤᱛᱚᱜ᱾ ᱠᱩᱸᱫᱽᱨᱤ ᱞᱟᱹᱜᱤᱫ ᱮ ᱨᱟᱜ ᱠᱮᱜᱼᱟ, ᱚᱱᱛᱮᱧ ᱤᱫᱤ ᱠᱮᱫᱟ ᱠᱩᱸᱫᱽᱨᱤ ᱨᱟᱜ, ᱠᱩᱸᱫᱽᱨᱤ ᱡᱚᱢ ᱞᱟᱹᱜᱤᱫ ᱮ ᱨᱟᱜ ᱠᱮᱜᱼᱟ᱾ ᱦᱤᱡᱩᱜ ᱠᱟᱱᱟᱢ ᱪᱮ ᱵᱟᱝ? ᱦᱮᱸ? ᱟᱨ ᱥᱤᱢ ᱠᱚ ᱞᱟᱜᱟ ᱦᱚᱪᱚᱭᱮᱫ ᱞᱤᱧᱟ ᱟᱹᱰᱤ ᱡᱳᱨ᱾ ᱥᱤᱢ, ᱚᱱᱮ ᱵᱮᱸᱜᱟᱲ ᱫᱟᱨᱮ ᱠᱚ ᱛᱟᱹᱞᱤᱧ ᱯᱩᱨᱟᱹ ᱠᱚ ᱯᱟᱥᱠᱟ ᱟᱠᱟᱫ ᱠᱚ, ᱚᱱᱮ ᱠᱚᱵᱤ ᱱᱟᱦᱟᱜ ᱤᱧ ᱫᱮᱠᱷᱟᱣ ᱟᱵᱚᱱ ᱠᱟᱱᱟ ᱛᱟᱵᱚᱱ᱾ ᱫᱮᱞᱟ ᱵᱟ᱾ ᱞᱟᱝ ᱫᱮᱠᱷᱟᱣ ᱠᱚᱣᱟ ᱠᱚᱵᱤ᱾ ᱥᱤᱢ ᱠᱚ ᱵᱚᱞᱚ ᱞᱮᱱᱟ ᱯᱩᱨᱟᱹ, ᱯᱩᱨᱟᱹ ᱦᱟᱱ ᱤᱧ ᱫᱮᱠᱷᱟᱣ ᱟᱵᱚᱱ ᱠᱟᱱᱟ᱾ ᱱᱚᱣᱟ ᱪᱮᱫ ᱞᱮᱠᱟ ᱧᱮᱞᱚᱜ ᱠᱟᱱᱟ ᱦᱟᱱᱮ, ᱚᱱᱮ ᱚᱸᱰᱮ, ᱚᱱᱮ ᱚᱸᱰᱮᱱᱟᱜ ᱚᱱᱮ ᱚᱱᱠᱟ ᱟᱠᱟᱱᱟ ᱦᱟᱱᱮ᱾ ᱯᱩᱨᱟᱹ ᱫᱮᱠᱷᱟᱣ ᱟᱵᱚᱱ ᱠᱟᱱᱟ ᱱᱟᱦᱟᱜ᱾ ᱱᱚᱜᱼᱚ ᱱᱚᱰᱮ ᱦᱟᱱᱮ ᱦᱟᱱᱟ ᱠᱚᱵᱤ ᱪᱮᱫ ᱞᱮᱠᱟ ᱧᱮᱞᱚᱜ ᱠᱟᱱᱟ, ᱚᱱᱮ ᱚᱱᱠᱟ ᱛᱟᱦᱮᱱ ᱧᱮᱞᱚᱜ ᱠᱟᱱ ᱛᱟᱦᱮᱱ᱾ ᱛᱟᱦᱞᱮ ᱱᱚᱜᱼᱚ ᱱᱚᱰᱮ ᱛᱟᱵᱚᱱ ᱧᱮᱞ ᱯᱮ, ᱚᱱᱮ ᱯᱩᱨᱟᱹ ᱥᱤᱢ ᱯᱩᱨᱟᱹ ᱠᱚ ᱱᱟᱱᱟ ᱦᱩᱱᱟᱹᱨ ᱩᱛᱟᱹᱨ ᱠᱮᱜᱼᱟ ᱚᱱᱠᱟᱛᱮ᱾ ᱱᱚᱜᱼᱚᱭ ᱯᱩᱨᱟᱹ ᱠᱚ ᱴᱷᱩᱰᱜᱩᱫ ᱟᱠᱟ᱾ ᱪᱤᱠᱟ ᱠᱚᱣᱟᱢ? ᱟᱨ ᱠᱚ ᱵᱚᱞᱚ ᱩᱛᱟᱹᱨ ᱮᱱᱟ ᱠᱚ ᱯᱩᱨᱟᱹ ᱵᱟᱦᱟ ᱫᱟᱨᱮ ᱠᱚ᱾ ᱚᱱᱠᱟᱛᱮ ᱟᱞᱮ ᱡᱚᱢ ᱞᱟᱹᱜᱤᱫ ᱜᱮᱞᱮ ᱪᱟᱥ ᱧᱚᱜ ᱟᱠᱟᱫ ᱛᱟᱵᱚᱱ ᱱᱮᱥ ᱫᱚ᱾ ᱱᱚᱜᱼᱚᱭ᱾ ᱟᱨ ᱱᱚᱜᱼᱚ ᱱᱚᱰᱮ ᱵᱮᱸᱜᱟᱲ ᱱᱟᱦᱟᱜ ᱤᱧ ᱫᱮᱠᱷᱟᱣ ᱟᱵᱚᱱ ᱠᱟᱱᱟ᱾ ᱢᱤᱫᱴᱟᱝ ᱫᱟᱨᱮ ᱨᱮ ᱛᱤᱱᱟᱹᱜ ᱢᱟᱨᱟᱝ ᱯᱩᱨᱟᱹ ᱡᱚ ᱠᱟᱱᱟ᱾ ᱥᱚᱠᱛᱚ ᱢᱟᱨᱟᱝ ᱛᱟᱵᱚᱱ ᱡᱚ ᱠᱟᱱᱟ᱾ ᱱᱚᱜᱼᱚ ᱱᱚᱰᱮ, ᱚᱱᱮ, ᱱᱚᱜᱼᱚ ᱱᱚᱰᱮ, ᱱᱚᱜᱼᱚ ᱱᱚᱰᱮ ᱦᱚᱸ ᱠᱟᱹᱴᱤᱡ ᱠᱟᱹᱴᱤᱡ ᱜᱮᱭᱟ, ᱚᱱᱮ ᱞᱟᱛᱟᱨ ᱨᱮ ᱵᱟᱭ ᱧᱮᱞ ᱴᱷᱤᱠᱚᱜ ᱠᱟᱱᱟ᱾ ᱱᱚᱜᱼᱚ ᱱᱚᱝᱠᱟᱛᱮ ᱵᱤᱞᱟᱹᱛᱤ᱾ ᱟᱵᱚ ᱞᱟᱹᱜᱤᱫ ᱵᱚ ᱪᱟᱥ ᱧᱚᱜ ᱟᱠᱟᱫ ᱠᱟᱹᱴᱤᱡ᱾ ᱱᱚᱜᱼᱚᱭ ᱠᱚ ᱡᱚ ᱧᱚᱜ ᱠᱟᱱᱟ, ᱤᱱᱠᱟᱹ ᱟᱵᱚ ᱫᱚ ᱥᱟᱴᱟᱜᱼᱟ᱾ ᱥᱟᱨᱮᱡᱚᱜ ᱠᱷᱚᱱᱟᱜ ᱵᱚ ᱦᱟᱹᱴᱤᱧ ᱜᱮᱭᱟ, ᱢᱟᱲᱟᱝ ᱨᱮᱫᱚ ᱠᱚ ᱦᱟᱹᱴᱤᱧ ᱧᱚᱜ ᱜᱮᱭᱟ, ᱦᱟᱹᱴᱤᱧ ᱜᱮᱭᱟ ᱱᱟᱦᱟᱜ ᱞᱮ᱾ ᱚᱱᱮ ᱦᱟᱸᱰᱮ ᱵᱮᱸᱜᱟᱲ ᱧᱮᱞᱚᱜ ᱠᱟᱱᱟ, ᱚᱱᱮ ᱚᱱᱠᱟᱛᱮ᱾ ᱟᱨ ᱱᱚᱜᱼᱚᱭ ᱱᱚᱝᱠᱟᱛᱮ᱾ ᱟᱨ ᱵᱚᱸᱜᱟ ᱵᱩᱨᱩ ᱞᱟᱹᱜᱤᱫ ᱛᱟᱵᱚᱱ ᱱᱚᱜᱼᱚᱭ ᱛᱩᱨᱥᱤ ᱫᱟᱨᱮ, ᱵᱚᱸᱜᱟ ᱵᱩᱨᱩ ᱵᱟᱠᱷᱨᱟ ᱱᱚᱣᱟ ᱫᱚ᱾ ᱟᱨ ᱱᱚᱜᱼᱚᱭ ᱵᱮᱸᱜᱟᱲ ᱦᱟᱸᱰᱮ ᱱᱟᱰᱮ, ᱱᱚᱰᱮ ᱫᱚ ᱠᱟᱹᱴᱤᱡ ᱡᱳᱨ ᱫᱷᱟᱨᱟ ᱜᱮ ᱧᱮᱞᱚᱜ ᱠᱟᱱᱟ᱾ ᱱᱚᱛᱮ ᱨᱮ ᱮᱦᱚᱵᱚᱜ ᱠᱟᱱᱟ ᱱᱟᱦᱟᱜ, ᱡᱟᱦᱟᱸ ᱜᱮ ᱴᱷᱩᱴᱠᱩ ᱴᱷᱩᱴᱠᱩ ᱫᱟᱨᱮ ᱟᱠᱟᱱᱟ, ᱠᱷᱚᱛ ᱵᱟᱝ ᱛᱮ᱾ ᱠᱷᱚᱛ ᱱᱮᱥ ᱫᱚ ᱵᱟᱹᱱᱩᱜᱼᱟ, ᱟᱨ ᱠᱷᱚᱛ ᱵᱟᱹᱞᱤᱧ ᱞᱟᱜᱟᱣ ᱟᱠᱟᱫ ᱛᱮ ᱚᱱᱠᱟ ᱧᱮᱞᱚᱜ ᱠᱟᱱᱟ᱾ ᱛᱚᱵᱮ ᱱᱚᱝᱠᱟᱛᱮ ᱞᱤᱢᱵᱩ ᱫᱟᱨᱮ, ᱫᱟᱜ ᱵᱟᱭ ᱫᱩᱞ ᱟᱠᱟᱱᱟ, ᱫᱟᱜ ᱵᱟᱭ ᱫᱩᱞ ᱟᱠᱟᱱᱟ, ᱠᱷᱚᱛ ᱠᱟᱹᱴᱤᱡ ᱟᱨᱦᱚᱸ ᱱᱩᱠᱩ ᱠᱚ ᱛᱤᱡᱩᱭᱮᱫᱼᱟ ᱱᱟᱦᱟᱜ ᱠᱚ ᱦᱚᱛᱚ᱾ ᱛᱤᱡᱩ ᱪᱮᱫ ᱛᱮᱠᱚ ᱨᱟᱱ ᱠᱚᱣᱟ ᱞᱟᱹᱭ ᱯᱮ ᱛᱟᱵᱚᱱ ᱱᱟᱦᱟᱜ ᱠᱚᱢᱮᱱᱴ ᱠᱟᱛᱮᱫ᱾ ᱟᱨ ᱱᱚᱜᱼᱚ ᱱᱚᱣᱟ ᱫᱚ ᱱᱟᱣᱟ ᱜᱤᱧ ᱨᱚᱦᱚᱭ ᱟᱠᱟᱫ ᱛᱟᱵᱚᱱ ᱱᱚᱜᱼᱚᱭ᱾ ᱱᱚᱜᱼᱚ ᱱᱚᱝᱠᱟᱛᱮ ᱵᱤᱞᱟᱹᱛᱤ ᱫᱩᱞ ᱵᱟᱲᱟ ᱦᱩᱭᱩᱜ ᱠᱟᱱᱟ᱾ ᱟᱨ ᱱᱚᱜᱼᱚ ᱱᱚᱰᱮ ᱢᱩᱞᱟᱹ ᱟᱲᱟᱜ ᱦᱟᱹᱴᱤᱧᱟ ᱱᱟᱦᱟᱜ ᱤᱧ ᱛᱟᱵᱚᱱ ᱢᱩᱞᱟᱹ ᱟᱲᱟᱜ ᱫᱚ᱾ ᱠᱚᱢ ᱨᱮᱦᱚᱸ ᱜᱮ ᱩᱛᱩ ᱨᱮᱦᱚᱸᱧ ᱦᱟᱹᱴᱤᱧᱟ, ᱩᱛᱩ ᱨᱮᱦᱚᱸ᱾ ᱱᱚᱛᱮ ᱨᱮ ᱯᱮᱸᱭᱟᱡᱽ, ᱱᱚᱜᱼᱚ ᱱᱚᱛᱮ ᱨᱮ ᱯᱮᱸᱭᱟᱡᱽ᱾ ᱚᱱᱟ ᱱᱮᱛᱟᱨ ᱜᱮ ᱨᱚᱦᱚᱭ ᱦᱩᱭ ᱠᱟᱱᱟ ᱚᱱᱟ ᱠᱚ᱾ ᱥᱤᱢ ᱛᱚ ᱵᱟᱠᱚ ᱫᱚᱦᱚᱭᱮᱫᱼᱟ᱾ ᱟᱨ ᱱᱟᱦᱟᱜ ᱱᱚᱜᱼᱚ ᱱᱚᱣᱟ ᱮᱸᱜᱟᱜ ᱠᱟᱱᱟ ᱪᱮ ᱥᱟᱺᱰᱤᱜ ᱠᱟᱱᱟ ᱱᱟᱦᱟᱜ, ᱱᱚᱜᱼᱚ ᱱᱚᱣᱟ ᱡᱟᱲᱟ ᱫᱟᱨᱮ᱾ ᱱᱚᱰᱮ ᱠᱷᱚᱱᱤᱧ ᱞᱟᱜᱟ ᱠᱮᱫ ᱠᱚᱣᱟ ᱥᱤᱢ, ᱦᱟᱱᱮ ᱦᱟᱸᱰᱮ ᱟᱨᱦᱚᱸᱧ ᱨᱚᱦᱚᱭ ᱟᱠᱟᱫᱼᱟ, ᱚᱸᱰᱮ ᱠᱚ ᱯᱟᱥᱠᱟᱭᱮᱫᱼᱟ ᱠᱚ᱾ ᱟᱨ ᱱᱚᱜᱼᱚ ᱱᱚᱣᱟ ᱵᱮᱸᱜᱟᱲ ᱫᱟᱨᱮ ᱞᱟᱹᱭᱛᱮ ᱵᱟᱯᱮ ᱯᱟᱹᱛᱭᱟᱹᱜᱼᱟ, ᱥᱤᱛᱩᱝ ᱫᱤᱱ ᱨᱮ ᱫᱟᱜ ᱦᱚᱸ ᱵᱟᱹᱧ ᱫᱩᱞᱟᱜᱼᱟ, ᱦᱮᱞᱮ ᱵᱤ ᱡᱤᱣᱤᱫ ᱮᱱᱟ᱾ ᱡᱚ ᱠᱟᱱᱟ, ᱟᱫᱚ ᱱᱚᱜᱼᱚᱭ ᱱᱟᱦᱟᱜ ᱤᱧ ᱫᱮᱠᱷᱟᱣ ᱟᱵᱚᱱ ᱠᱟᱱᱟ᱾ ᱱᱚᱜᱼᱚᱭ ᱱᱚᱰᱮ ᱡᱚ ᱟᱠᱟᱱ ᱜᱮᱭᱟ ᱡᱟᱦᱳ᱾ ᱟᱨ ᱵᱟᱦᱟ ᱫᱟᱨᱮ, ᱢᱚᱱᱫᱟᱨ ᱯᱷᱩᱞᱚ, ᱚᱱᱮ ᱚᱸᱰᱮ, ᱚᱱᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱤᱱᱠᱟᱹ ᱫᱚ ᱵᱚᱸᱜᱟ ᱞᱟᱹᱜᱤᱫ ᱫᱚ ᱢᱮᱱᱟᱜ ᱟᱠᱟᱫ ᱡᱟᱦᱳ ᱵᱟᱦᱟ ᱫᱟᱨᱮ᱾ ᱱᱚᱜᱼᱚ ᱱᱚᱛᱮ ᱨᱮ ᱢᱤᱫᱴᱟᱝ ᱢᱮᱱᱟᱜᱼᱟ, ᱠᱟᱹᱴᱤᱡ ᱜᱮᱫᱚ, ᱚᱱᱟᱛᱮ ᱵᱟᱭ ᱵᱟᱦᱟ ᱴᱷᱤᱠ ᱠᱟᱱᱟ᱾ ᱟᱨ ᱱᱚᱜᱼᱚᱭ ᱠᱚᱵᱤ ᱠᱚ, ᱠᱚᱵᱤ ᱦᱚᱸ ᱢᱮᱱᱟᱜ ᱟᱠᱟᱫ ᱜᱮᱭᱟ, ᱯᱷᱩᱞᱟᱹ ᱠᱚᱵᱤ ᱚᱱᱮ ᱚᱱᱛᱮ ᱨᱮ ᱟᱨ ᱦᱟᱱᱮ ᱦᱟᱸᱰᱮ᱾ ᱯᱷᱩᱞᱟᱹ ᱠᱚᱵᱤ ᱤᱱᱠᱟᱹᱛᱮ 10ᱴᱤ ᱜᱟᱱ, 10ᱴᱤ ᱜᱟᱱ ᱜᱮ ᱢᱮᱱᱟᱜ ᱟᱠᱟᱫᱼᱟ᱾ ᱟᱨ ᱱᱚᱜᱼᱚ ᱱᱚᱣᱟ ᱵᱚᱸᱫᱷᱟ ᱢᱟ ᱯᱩᱨᱟᱹ ᱥᱤᱢ ᱠᱚ ᱯᱟᱥᱠᱟ ᱠᱮᱫ, ᱟᱨᱮᱢ ᱪᱤᱠᱟ ᱠᱚᱣᱟ? ᱡᱟᱦᱟᱸ ᱛᱤᱱᱟᱹᱜ ᱮᱥᱮᱫ ᱨᱮᱦᱚᱸ ᱜᱮ ᱥᱤᱢ ᱢᱟ ᱵᱟᱠᱚ ᱢᱟᱱᱟᱜ ᱜᱮᱭᱟ᱾ ᱱᱚᱜᱼᱚᱭ ᱛᱟᱵᱚᱱ ᱱᱚᱝᱠᱟᱛᱮ ᱦᱟᱱᱮ ᱦᱟᱱᱛᱮ ᱨᱮᱠᱚ ᱱᱟᱱᱟᱥᱛᱟᱝ ᱠᱟᱱᱟ᱾ ᱛᱚ ᱱᱚᱜᱼᱚ ᱱᱚᱣᱟ ᱟᱨ ᱪᱮᱫ ᱵᱟᱦᱟ ᱫᱟᱨᱮ ᱠᱟᱱ ᱪᱚ ᱵᱟᱹᱧ ᱵᱟᱲᱟᱭ ᱛᱟᱵᱚᱱ᱾ ᱱᱚᱜᱼᱚ ᱱᱚᱣᱟ ᱫᱚ ᱱᱚᱜᱼᱚᱭ ᱟᱨ ᱦᱟᱱᱮ ᱦᱟᱱᱮ ᱱᱚᱜᱼᱚ ᱱᱚᱣᱟ, ᱟᱨ ᱚᱱᱟ ᱫᱚ ᱯᱷᱩᱞᱟᱹ ᱠᱚᱵᱤ᱾ ᱱᱚᱜᱼᱚᱭ ᱱᱚᱜᱼᱚ ᱱᱚᱝᱠᱟᱛᱮ ᱧᱮᱞ ᱜᱮ ᱱᱚᱝᱠᱟ ᱪᱮᱫ ᱞᱮᱠᱟ ᱱᱟᱦᱟᱜ ᱛᱟᱵᱚᱱ ᱤᱭᱟᱹᱜ ᱠᱟᱱᱟ᱾ ᱟᱨ ᱵᱤᱞᱟᱹᱛᱤ ᱟᱨ ᱠᱟᱹᱴᱤᱡ ᱱᱟᱦᱟᱜ ᱨᱚᱦᱚᱭ ᱧᱚᱜ ᱦᱩᱭᱩᱜᱼᱟ, ᱯᱟᱪᱷᱮ ᱥᱟᱠᱨᱟᱛ ᱵᱟᱥᱠᱮ ᱵᱚ ᱡᱚᱢ ᱵᱟᱲᱟᱭᱟ᱾